ᱥᱟᱱᱟᱢ ᱫᱤᱥᱚᱢ ᱦᱚᱲ ᱠᱚ, ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱥᱴᱟ ᱥᱮᱫ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ ᱞᱟᱥᱟᱲᱦᱮᱫ ᱡᱚᱦᱟᱨ ᱤᱧ ᱪᱟᱞ ᱟᱵᱚᱱ ᱠᱟᱱᱟ᱾ ᱛᱚ, ᱱᱚᱜᱼᱚᱭ ᱡᱟᱦᱟᱸ ᱪᱤᱛᱟᱹᱨ ᱵᱚᱱ ᱧᱮᱞ ᱧᱟᱢᱮᱜᱼᱟ, ᱱᱚᱣᱟ ᱫᱚ ᱵᱮᱝᱜᱚᱞ ᱯᱚᱱᱚᱛ ᱵᱮᱸᱠᱩᱲᱟ ᱰᱤᱥᱴᱨᱤᱠᱴ ᱨᱮᱱᱟᱜ ᱪᱷᱟᱛᱟ ᱛᱷᱟᱱᱟ ᱨᱮ ᱢᱮᱱᱟᱜ ᱟᱠᱟᱫ ᱡᱟᱦᱟᱸ ᱦᱩᱯᱩᱱᱤᱭᱟᱹ ᱟᱹᱛᱩ᱾ ᱛᱚ, ᱱᱚᱣᱟ ᱦᱩᱯᱩᱱᱤᱭᱟᱹ ᱟᱹᱛᱩ ᱨᱮᱜᱮ ᱡᱟᱦᱟᱸ ᱵᱮᱱᱟᱣ ᱥᱟᱹᱛ ᱟᱠᱟᱱ ᱢᱟᱨᱟᱝ ᱵᱩᱨᱩ ᱪᱟᱪᱳ ᱢᱟᱨᱥᱟᱞ ᱟᱥᱨᱚᱢ᱾ ᱛᱚ, ᱱᱚᱣᱟ ᱟᱥᱨᱚᱢ ᱨᱮᱱ ᱡᱟᱦᱟᱸᱭ ᱵᱟᱵᱟ ᱞᱮᱠᱟ ᱥᱮ ᱜᱟᱨᱡᱮᱱ ᱞᱮᱠᱟ ᱛᱤᱸᱜᱩ ᱟᱠᱟᱱ ᱢᱟᱹᱱ ᱢᱟᱱᱚᱛᱟᱱ ᱵᱟᱵᱩᱱᱟᱛᱷ ᱴᱩᱰᱩ ᱜᱚᱢᱠᱮ᱾ ᱛᱚ, ᱯᱟᱨᱚᱢᱮᱱ ᱡᱟᱦᱟᱸ 30ᱥᱮ ᱡᱩᱱ 2023, ᱡᱟᱦᱟᱸ ᱫᱚᱵᱚᱱ ᱵᱟᱲᱟᱭ ᱜᱮᱭᱟ ᱦᱩᱞ ᱢᱟᱦᱟ ᱥᱮ ᱦᱩᱞ ᱫᱤᱵᱚᱥ ᱡᱮᱜᱮᱛ ᱡᱟᱠᱟᱛ ᱨᱮᱱ ᱦᱚᱲ ᱠᱚ ᱢᱟᱱᱟᱣ ᱥᱟᱹᱛ ᱠᱮᱜᱼᱟ᱾ ᱛᱚ, ᱚᱱᱠᱟ ᱜᱮ ᱱᱚᱣᱟ ᱟᱥᱨᱚᱢ ᱨᱮᱱ ᱟᱥᱮᱫ ᱟᱥᱮᱫᱤᱭᱟᱹ ᱠᱚ ᱥᱮ ᱯᱟᱹᱴᱷᱩᱣᱟᱹ ᱠᱚ ᱢᱮᱥᱟ ᱠᱟᱛᱮᱫ ᱟᱹᱰᱤ ᱱᱟᱭ ᱥᱟᱺᱦᱤᱡ ᱱᱟᱯᱟᱭ ᱥᱟᱺᱦᱤᱡ ᱱᱚᱣᱟ ᱠᱟᱹᱢᱤ ᱦᱚᱨᱟ ᱠᱚ ᱦᱩᱭ ᱦᱚᱪᱚ ᱠᱮᱜᱼᱟ᱾ ᱡᱟᱦᱟᱸ ᱞᱮᱠᱟ ᱵᱟᱲᱟᱭ ᱧᱟᱢ ᱮᱱᱟ, ᱮᱱᱦᱤᱞᱳᱜᱟᱜ ᱫᱤᱱ ᱨᱮ ᱥᱮ ᱱᱚᱣᱟ ᱦᱩᱞ ᱢᱟᱦᱟ ᱨᱮᱱᱟᱜ ᱫᱤᱱ ᱨᱮ ᱱᱚᱣᱟ ᱡᱟᱦᱟᱸ ᱦᱩᱯᱩᱱᱤᱭᱟᱹ ᱟᱹᱛᱩ ᱜᱚᱴᱟ ᱟᱠᱚᱣᱟᱜ ᱡᱤᱛᱠᱟᱹᱨ ᱟᱲᱟᱝ ᱥᱮ ᱱᱚᱣᱟ ᱦᱩᱞ ᱨᱮᱱᱟᱜ ᱡᱟᱦᱟᱸ ᱡᱤᱛᱠᱟᱹᱨ ᱟᱲᱟᱝ ᱠᱚ ᱛᱟᱨᱥᱮ ᱦᱚᱪᱚ ᱠᱮᱜᱼᱟ ᱨᱟᱦᱞᱟ ᱨᱤᱢᱤᱞ ᱨᱮ᱾ ᱡᱟᱦᱟᱸ ᱞᱮᱠᱟ ᱧᱮᱞ ᱧᱟᱢ ᱮᱱᱟ, ᱱᱩᱠᱤᱱ ᱵᱤᱨ ᱵᱟᱱᱴᱟ ᱥᱮ ᱥᱤᱫᱩ ᱢᱩᱨᱢᱩ ᱠᱟᱹᱱᱩ ᱢᱩᱨᱢᱩᱣᱟᱜ ᱢᱩᱴᱷᱟᱹᱱ ᱨᱮ ᱵᱟᱦᱟ ᱢᱟᱞᱟ ᱠᱚ ᱟᱨᱟᱣ ᱠᱮᱜᱼᱟ, ᱥᱟᱶᱛᱮ ᱱᱚᱣᱟ ᱦᱩᱯᱩᱱᱤᱭᱟᱹ ᱟᱹᱛᱩ ᱜᱚᱴᱟ ᱠᱚ ᱨᱮᱞᱤ ᱠᱮᱜᱼᱟ, ᱢᱤᱪᱷᱤᱞ ᱠᱮᱜᱼᱟ᱾ ᱜᱚᱴᱟ ᱫᱤᱱ ᱥᱮ ᱜᱚᱴᱟ ᱢᱟᱦᱟ ᱡᱟᱦᱟᱸ ᱫᱚ ᱦᱩᱞ ᱢᱟᱦᱟ ᱨᱮᱱᱟᱜ ᱤᱛᱤᱦᱟᱥ ᱥᱮ ᱟᱜᱟᱢ ᱱᱟᱜᱟᱢ ᱠᱚ ᱪᱟᱨᱪᱟᱣ ᱠᱮᱜᱼᱟ, ᱥᱟᱶᱛᱮ ᱞᱟᱭᱼᱞᱟᱠᱪᱟᱨ ᱮᱱᱮᱡ ᱥᱮᱨᱮᱧ ᱛᱟᱞᱟᱛᱮ ᱜᱚᱴᱟ ᱢᱟᱦᱟ ᱥᱮ ᱜᱚᱴᱟ ᱫᱤᱱ, ᱢᱮᱱᱫᱚ 30ᱥᱮ ᱡᱩᱱ 2023, ᱱᱚᱣᱟ ᱠᱚ ᱥᱮᱞᱤᱵᱨᱮᱴ ᱠᱮᱜᱼᱟ ᱱᱚᱣᱟ ᱢᱟᱨᱟᱝ ᱵᱩᱨᱩ ᱪᱟᱪᱳ ᱢᱟᱨᱥᱟᱞ ᱟᱥᱨᱚᱢ᱾